ᱥᱟᱱᱟᱢ ᱠᱚᱜᱮ ᱨᱚᱰᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱮᱴᱠᱮᱴᱚᱬᱮ ᱠᱚ ᱛᱟᱦᱮᱸ ᱞᱮᱱ ᱠᱷᱟᱹᱛᱤᱨ ᱟᱹᱰᱤ ᱫᱤᱱ ᱦᱩᱭ ᱜᱚᱫ ᱮᱱᱟ ᱵᱷᱤᱰᱤᱭᱳ ᱠᱚ ᱵᱟᱹᱧ ᱟᱲᱟᱜ ᱟᱠᱟᱫᱼᱟ᱾ ᱟᱥᱟᱭᱮᱫ ᱟᱹᱧ ᱛᱮᱦᱮᱧ ᱠᱷᱚᱱᱟᱜ ᱫᱚ ᱵᱷᱤᱰᱤᱭᱳ ᱠᱚᱧ ᱟᱲᱟᱜᱟ ᱟᱨ ᱥᱟᱱᱟᱢ ᱯᱟᱹᱴᱷᱩᱣᱟᱹ ᱠᱚ ᱡᱩᱲᱟᱹᱣ ᱨᱮ ᱛᱟᱦᱮᱱ ᱢᱟ, ᱥᱟᱶᱛᱮ ᱵᱷᱤᱰᱤᱭᱳ ᱠᱚ ᱞᱟᱭᱤᱠ ᱢᱟ ᱟᱨ ᱥᱮᱭᱟᱨ ᱢᱟ ᱟᱨ ᱥᱟᱵᱥᱠᱨᱟᱭᱤᱵ ᱛᱟᱵᱚᱱ ᱢᱟ᱾ ᱫᱮᱞᱟ ᱛᱚᱵᱮ ᱱᱤᱛᱚᱜ ᱫᱚ ᱯᱚᱛᱚᱵ ᱨᱮᱱᱟᱜ ᱜᱮᱵᱚᱱ ᱯᱟᱲᱦᱟᱣ ᱧᱚᱜ ᱞᱮᱱ ᱜᱮ᱾ ᱟᱨ ᱛᱮᱦᱮᱧ ᱦᱚᱸ ᱟᱵᱚ ᱱᱚᱣᱟ ᱫᱚ ᱚᱞ ᱪᱮᱢᱮᱫ ᱨᱮᱱᱟᱜ ᱜᱮᱵᱚᱱ ᱯᱟᱲᱦᱟᱜᱼᱟ᱾ ᱱᱚᱰᱮ ᱯᱮ ᱧᱮᱞᱮᱜᱼᱟ, ᱱᱚᱣᱟ ᱫᱚ ᱪᱮᱫ ᱵᱚᱱ ᱢᱮᱱᱟ? ᱪᱟᱨᱠᱷᱟ ᱠᱟᱱᱟ᱾ ᱱᱚᱣᱟ ᱫᱚ ᱱᱟᱦᱟᱜ ᱚᱨᱚᱴᱚ ᱡᱟᱦᱟᱸ ᱵᱚᱱ ᱢᱮᱱᱮᱜᱼᱟ, ᱱᱚᱣᱟ ᱫᱚ ᱪᱟᱨᱠᱷᱟ ᱠᱟᱱᱟ᱾ ᱟᱨ ᱱᱩᱭ ᱫᱚ ᱱᱟᱦᱟᱜ ᱜᱚᱲᱚᱢ ᱵᱩᱰᱷᱤ ᱠᱟᱱᱟ ᱱᱟᱦᱟᱜ᱾ ᱚᱱᱮ ᱩᱱᱤᱭᱟᱜ ᱠᱟᱛᱷᱟ ᱚᱞ ᱟᱠᱟᱱᱟ᱾ ᱠᱟᱥᱠᱚᱢ ᱨᱮᱱᱟᱝ ᱛᱩᱞᱟᱹᱢ ᱛᱮ ᱡᱟᱦᱟᱸ ᱥᱩᱛᱟᱹᱢ ᱠᱚ ᱚᱠᱟ ᱞᱮᱠᱟ ᱵᱮᱱᱟᱜ ᱠᱟᱱᱟ, ᱚᱱᱟ ᱠᱟᱛᱷᱟ ᱜᱮ ᱱᱚᱰᱮ ᱫᱚ ᱚᱞ ᱟᱠᱟᱱᱟ᱾ ᱱᱚᱰᱮ ᱵᱚᱱ ᱧᱮᱞᱟ ᱪᱮᱫ ᱚᱞ ᱟᱠᱟᱱᱟ᱾ ᱟᱵᱚ ᱫᱚᱵᱚ ᱦᱚᱲ ᱠᱟᱱᱟᱭ᱾ ᱪᱮᱫ ᱮ ᱢᱮᱱᱮᱜᱼᱟ? ᱟᱵᱚ ᱫᱚᱵᱚ ᱦᱚᱲ ᱠᱟᱱᱟ, ᱞᱩᱜᱽᱲᱤ ᱛᱮᱵᱚ ᱯᱟᱞᱟᱴ ᱟᱠᱟᱱᱟ᱾ ᱟᱵᱚ ᱫᱚᱵᱚᱱ ᱦᱚᱲ ᱠᱟᱱᱟᱭ ᱢᱮᱱᱮᱜᱼᱟ, ᱞᱩᱜᱽᱲᱤ ᱛᱮᱵᱚᱱ ᱯᱟᱞᱟᱴ ᱟᱠᱟᱱᱟ᱾ ᱪᱮᱫ ᱛᱮᱵᱚᱱ ᱯᱟᱞᱟᱴ ᱟᱠᱟᱱᱟ? ᱞᱩᱜᱽᱲᱤ ᱛᱮ ᱱᱟᱦᱟᱜ᱾ ᱞᱩᱜᱽᱲᱤ ᱛᱮᱵᱚᱱ ᱯᱟᱞᱟᱴ ᱟᱠᱟᱱᱟ᱾ ᱞᱩᱜᱽᱲᱤ ᱫᱚ ᱥᱩᱛᱟᱹᱢ ᱨᱮᱭᱟᱜ ᱠᱟᱱᱟ᱾ ᱪᱮᱫ ᱨᱮᱱᱟᱜ ᱠᱟᱱᱟ? ᱞᱩᱜᱽᱲᱤ ᱫᱚ ᱥᱩᱛᱟᱹᱢ ᱨᱮᱭᱟᱜ ᱠᱟᱱᱟ᱾ ᱵᱟᱲᱜᱮ ᱨᱮ ᱠᱟᱥᱠᱚᱢ ᱫᱟᱨᱮ ᱟᱠᱟᱱᱟ᱾ ᱢᱮᱱᱮᱜᱼᱟ ᱪᱮᱫ? ᱵᱟᱲᱜᱮ ᱨᱮ ᱠᱟᱥᱠᱚᱢ ᱫᱟᱨᱮ ᱟᱠᱟᱱᱟ᱾ ᱟᱨ ᱠᱟᱥᱠᱚᱢ ᱫᱚ ᱪᱮᱫ ᱫᱟᱨᱮ ᱠᱟᱱᱟ? ᱠᱟᱥᱠᱚᱢ ᱫᱟᱨᱮ ᱵᱚᱱ ᱧᱮᱞ ᱟᱠᱟᱫ ᱜᱮᱭᱟ ᱯᱟᱞᱮ᱾ ᱠᱟᱥᱠᱚᱢ ᱫᱟᱨᱮ ᱫᱚ ᱱᱚᱜᱼᱚᱭ ᱯᱮ ᱧᱮᱞᱮᱜᱼᱟ, ᱱᱚᱜᱼᱚᱭ ᱱᱚᱝᱠᱟ, ᱱᱚᱜᱼᱚ ᱱᱚᱣᱟ ᱫᱚ ᱠᱟᱥᱠᱚᱢ ᱤᱭᱟᱹ ᱠᱟᱱᱟ, ᱪᱟᱥ ᱦᱚᱸᱠᱚ ᱪᱟᱥᱟ᱾ ᱱᱚᱣᱟ ᱫᱚ ᱢᱚᱦᱟᱨᱟᱥᱴᱨᱚ, ᱜᱩᱡᱽᱨᱟᱴ ᱥᱮᱫ ᱠᱚ ᱚᱱᱛᱮ ᱠᱚ ᱡᱟᱹᱥᱛᱤ ᱠᱚ ᱪᱟᱥᱟ᱾ ᱟᱨ ᱚᱱᱟ ᱥᱟᱶᱛᱮ ᱱᱚᱣᱟ ᱯᱚᱧᱡᱟᱵᱽ ᱥᱮᱫ ᱠᱚ, ᱛᱟᱨᱯᱚᱨᱮ ᱛᱟᱢᱤᱞᱱᱟᱰᱩ, ᱦᱚᱨᱤᱭᱟᱱᱟ, ᱚᱱᱛᱮ ᱠᱚᱦᱚᱸ ᱧᱟᱢᱚᱜ ᱜᱮᱭᱟ᱾ ᱵᱟᱹᱲᱛᱤ ᱫᱚ ᱢᱚᱦᱟᱨᱟᱥᱴᱨᱚ ᱟᱨ ᱜᱩᱡᱽᱨᱟᱴ ᱨᱮᱠᱚ ᱪᱟᱥᱟ ᱠᱟᱥᱠᱚᱢ ᱫᱚ᱾ ᱱᱚᱜᱼᱚᱭ ᱱᱚᱣᱟ ᱯᱮ ᱧᱮᱞᱟ, ᱱᱚᱜᱼᱚᱭ ᱱᱚᱝᱠᱟ ᱠᱟᱥᱠᱚᱢ ᱫᱚ ᱤᱭᱟᱹᱜᱼᱟ᱾ ᱱᱚᱣᱟ ᱫᱚ ᱥᱤᱛᱩᱝ ᱫᱤᱱ ᱠᱚ ᱡᱟᱹᱥᱛᱤ ᱠᱚ ᱪᱟᱥᱟ᱾ ᱛᱟᱨᱯᱚᱨᱮ ᱢᱮᱱᱮᱜᱼᱟ ᱪᱮᱫ? ᱠᱟᱥᱠᱚᱢ ᱫᱟᱨᱮ ᱟᱠᱟᱱᱟᱭ ᱢᱮᱱᱮᱜᱼᱟ᱾ ᱛᱟᱨᱯᱚᱨᱮ ᱫᱟᱨᱮ ᱨᱮ ᱠᱟᱥᱠᱚᱢ ᱡᱚ ᱟᱠᱟᱱᱟ᱾ ᱪᱮᱫ ᱮ ᱢᱮᱱᱮᱜᱼᱟ? ᱵᱟᱲᱜᱮ ᱨᱮ ᱛᱟᱠᱚ ᱫᱟᱨᱮ ᱢᱮᱱᱟᱜᱼᱟ ᱢᱮᱱᱮᱜᱼᱟ, ᱫᱟᱨᱮ ᱨᱮ ᱪᱮᱫ ᱡᱚ ᱟᱠᱟᱱᱟ? ᱠᱟᱥᱠᱚᱢ ᱡᱚ ᱟᱠᱟᱱᱟ᱾ ᱡᱚ ᱨᱮ ᱛᱩᱞᱟᱹᱢ ᱢᱮᱱᱟᱜᱼᱟ᱾ ᱪᱮᱫ ᱮ ᱢᱮᱱᱮᱜᱼᱟ? ᱡᱚ ᱨᱮᱫᱚ ᱛᱩᱞᱟᱹᱢ ᱢᱮᱱᱟᱜᱼᱟ᱾ ᱱᱚᱣᱟ ᱫᱚ ᱡᱚ ᱞᱮᱱᱠᱷᱟᱱ ᱪᱮᱫ ᱪᱤᱠᱟᱹᱜᱼᱟ? ᱥᱤᱛᱩᱝ ᱛᱮ ᱱᱚᱣᱟ ᱫᱚ ᱪᱟᱹᱴᱤᱡᱚᱜᱼᱟ᱾ ᱪᱟᱹᱴᱤᱡ ᱞᱮᱱᱠᱷᱟᱱ ᱚᱱᱟ ᱱᱚᱜᱼᱚᱭ ᱱᱚᱝᱠᱟ ᱛᱩᱞᱟᱹᱢ ᱧᱮᱞᱚᱜᱼᱟ, ᱱᱚᱜᱼᱚᱭ ᱱᱚᱝᱠᱟ ᱤᱭᱟᱹᱜᱼᱟ᱾ ᱛᱟᱨᱯᱚᱨᱮ ᱚᱱᱟ ᱜᱮᱠᱚ ᱜᱚᱫᱟ ᱠᱚ, ᱛᱟᱨᱯᱚᱨᱮ ᱜᱚᱫ ᱟᱛᱮᱫ ᱠᱚ ᱤᱭᱟᱹᱭᱟ᱾ ᱚᱱᱠᱟ ᱟᱹᱰᱤ ᱰᱷᱮᱨ ᱢᱮᱦᱱᱚᱛ ᱢᱮᱱᱟᱜᱼᱟ᱾ ᱛᱟᱨᱯᱚᱨᱮ ᱚᱱᱟ ᱯᱚᱨᱮ ᱥᱩᱛᱟᱹᱢ ᱫᱚᱠᱚ ᱱᱚᱜᱼᱚᱭ ᱪᱟᱨᱠᱷᱟ ᱠᱚᱛᱮ ᱠᱚ ᱛᱮᱭᱟᱨᱟ, ᱟᱨ ᱵᱟᱠᱷᱟᱱ ᱱᱮᱛᱟᱨ ᱢᱟ ᱢᱮᱥᱤᱱ ᱠᱚ ᱚᱰᱚᱠ ᱟᱠᱟᱱᱟ, ᱚᱱᱟ ᱠᱚᱛᱮ ᱠᱚ ᱱᱤᱛᱚᱜ ᱫᱚᱠᱚ ᱵᱮᱱᱟᱣᱮᱫᱼᱟ᱾ ᱡᱚ ᱨᱮ ᱛᱩᱞᱟᱹᱢ ᱢᱮᱱᱟᱜᱼᱟ᱾ ᱡᱚ ᱨᱮᱫᱚ ᱪᱮᱫ ᱢᱮᱱᱟᱜᱼᱟ? ᱛᱩᱞᱟᱹᱢ ᱢᱮᱱᱟᱜᱼᱟ᱾ ᱛᱟᱨᱯᱚᱨᱮ ᱱᱚᱰᱮ ᱧᱮᱞᱮᱜᱼᱟ, ᱢᱟᱱᱮ ᱜᱚᱲᱚᱢ ᱵᱩᱰᱷᱤ ᱫᱚ ᱚᱱᱟ ᱠᱚᱭ ᱜᱚᱫᱟ᱾ ᱜᱚᱲᱚᱢ ᱵᱩᱰᱷᱤ ᱫᱚ ᱪᱮᱫ ᱮ ᱪᱤᱠᱟᱹ ᱵᱟᱲᱟᱭᱟ? ᱚᱱᱟ ᱠᱚᱭ ᱜᱚᱫᱟ, ᱠᱟᱥᱠᱚᱢ ᱠᱚ᱾ ᱚᱸᱰᱮ ᱠᱷᱚᱱᱟᱜ ᱪᱮᱫ? ᱛᱩᱞᱟᱹᱢ ᱛᱮᱫ ᱮ ᱥᱟᱞᱟ ᱚᱰᱚᱠᱟ ᱟᱨ ᱯᱮᱛᱮᱫ ᱯᱷᱤᱫᱽᱞᱤᱭᱟ᱾ ᱚᱸᱰᱮ ᱠᱷᱚᱱᱟᱜ ᱪᱮᱫ ᱮ ᱪᱤᱠᱟᱹᱭᱟ? ᱚᱸᱰᱮ ᱠᱷᱚᱱᱟᱜ ᱛᱩᱞᱟᱹᱢ ᱛᱮᱫ ᱮ ᱥᱟᱞᱟ ᱚᱰᱚᱠᱟ ᱟᱨᱮ ᱪᱤᱠᱟᱹᱭᱟ? ᱯᱷᱮᱛᱮᱫ ᱯᱷᱤᱫᱽᱞᱤᱭᱟ᱾ ᱚᱱᱟᱭ ᱯᱷᱤᱫᱽᱞᱤᱭᱟ, ᱢᱟᱱᱮ ᱦᱟᱱᱛᱮ ᱱᱟᱛᱮ ᱚᱱᱟ ᱡᱚᱛᱚ᱾ ᱢᱤᱫᱴᱤᱡ ᱢᱤᱫᱴᱤᱡ ᱡᱩᱫᱤ ᱵᱚᱱ ᱚᱪᱚᱜᱟ, ᱮᱱᱠᱷᱟᱱ ᱢᱟ ᱚᱱᱟ ᱢᱤᱫ ᱴᱷᱮᱫᱟ, ᱚᱱᱟ ᱱᱟᱦᱟᱜ ᱡᱟᱦᱟᱸ ᱯᱷᱮᱛᱮᱫ ᱯᱷᱤᱫᱽᱞᱤᱭᱟᱭ ᱢᱮᱱᱮᱜᱼᱟ᱾ ᱛᱟᱨᱯᱚᱨᱮ ᱚᱱᱟ ᱯᱚᱨᱮ ᱫᱚ ᱟᱫᱚᱭ ᱛᱟᱠᱚᱭᱟ ᱪᱟᱨᱠᱷᱟ ᱨᱮ᱾ ᱛᱟᱨᱯᱚᱨᱮ ᱪᱮᱫ ᱮ ᱪᱤᱠᱟᱹᱭᱟ? ᱛᱟᱠᱚᱭᱟᱭ ᱪᱟᱨᱠᱷᱟ ᱨᱮ᱾ ᱱᱚᱰᱮ ᱪᱟᱨᱠᱷᱟ ᱱᱚᱜᱼᱚᱭ ᱱᱚᱝᱠᱟᱭ ᱟᱹᱪᱩᱨᱮᱜᱼᱟᱭ, ᱪᱟᱨᱠᱷᱟ ᱫᱚᱭ ᱟᱹᱪᱩᱨᱮᱜᱼᱟ ᱟᱨ ᱚᱸᱰᱮ ᱱᱚᱜᱼᱚᱭ ᱱᱚᱝᱠᱟ ᱛᱮ ᱤᱭᱟᱹᱭᱮᱜᱼᱟ᱾ ᱜᱚᱲᱚᱢ ᱵᱩᱰᱷᱤ ᱛᱟᱠᱚᱭᱟ ᱪᱟᱨᱠᱷᱟ ᱨᱟᱭ ᱨᱟᱭ ᱥᱟᱰᱮᱭᱟ᱾ ᱜᱚᱲᱚᱢ ᱵᱩᱰᱷᱤ ᱛᱟᱠᱚᱭᱟᱭ ᱪᱟᱨᱠᱷᱟ ᱨᱟᱭ ᱨᱟᱭ, ᱢᱟᱱᱮ ᱨᱟᱭ ᱨᱟᱭ ᱥᱟᱰᱮᱭᱟ᱾ ᱟᱡᱟᱜ ᱛᱤ ᱠᱷᱚᱱ ᱵᱷᱩᱨ ᱵᱷᱩᱨ ᱥᱩᱛᱟᱹᱢ ᱨᱮᱞᱟᱣ ᱚᱰᱚᱠᱚᱜᱼᱟ᱾ ᱟᱡᱟᱜ ᱛᱤ ᱠᱷᱚᱱᱟᱜ ᱪᱮᱫ? ᱥᱩᱛᱟᱹᱢ ᱵᱷᱩᱨ ᱵᱷᱩᱨ ᱨᱮᱞᱟᱣ ᱚᱰᱚᱠᱚᱜᱼᱟ᱾ ᱚᱱᱮ ᱚᱱᱠᱟ ᱛᱟᱦᱮᱸᱫ ᱥᱮᱫᱟᱭ ᱫᱚ ᱱᱚᱜᱼᱚ ᱱᱚᱝᱠᱟ ᱠᱚ ᱵᱮᱱᱟᱣᱮᱫᱼᱟ ᱛᱟᱦᱮᱸᱫ, ᱢᱟᱱᱮ ᱪᱟᱨᱠᱷᱟ ᱛᱮ᱾ ᱱᱚᱜᱼᱚ ᱱᱚᱝᱠᱟ ᱠᱚ ᱵᱮᱱᱟᱣᱮᱫᱼᱟ ᱛᱟᱦᱮᱸᱫ, ᱥᱩᱛᱟᱹᱢ ᱠᱚᱠᱚ ᱵᱮᱱᱟᱣᱮᱫᱼᱟ ᱟᱨ ᱚᱱᱠᱟ ᱠᱚ ᱛᱤ ᱛᱮᱜᱮ ᱛᱟᱦᱮᱸᱫ ᱦᱚᱲ, ᱢᱟᱱᱮ ᱫᱚᱛᱚ ᱠᱚ ᱛᱟᱦᱮᱸᱫ ᱠᱚ ᱵᱮᱱᱟᱣᱮᱫᱼᱟ᱾ ᱱᱮᱛᱟᱨ ᱫᱚ ᱢᱮᱥᱤᱱ ᱠᱚ ᱚᱰᱚᱠᱮᱱ ᱛᱮ ᱢᱮᱥᱤᱱ ᱠᱚᱛᱮ ᱠᱚ ᱤᱭᱟᱹᱭᱮᱫᱼᱟ᱾ ᱱᱚᱣᱟ ᱵᱚᱱ ᱪᱮᱫ ᱠᱮᱜᱼᱟ ᱚᱠᱟ ᱞᱮᱠᱟ ᱦᱩᱭᱩᱜ ᱠᱟᱱᱟ᱾ ᱟᱨ ᱡᱟᱦᱟᱸ ᱛᱤᱱᱟᱹᱜ ᱜᱮ ᱢᱟᱲᱟᱝ ᱵᱷᱤᱰᱤᱭᱳ ᱠᱚᱧ ᱟᱲᱟᱜ ᱟᱠᱟᱫᱼᱟ, ᱚᱱᱟ ᱠᱚ ᱧᱮᱞ ᱢᱟ, ᱚᱠᱟ ᱞᱮᱠᱟ ᱮᱢ ᱟᱠᱟᱱᱟ᱾ ᱟᱨ ᱡᱩᱫᱤ ᱵᱟᱵᱚᱱ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱢᱟ ᱠᱚᱢᱮᱱᱴ ᱛᱮ ᱞᱟᱹᱭ ᱢᱟ᱾ ᱟᱨ ᱵᱮᱥ ᱴᱷᱤᱠ ᱯᱟᱲᱦᱟᱜ ᱢᱟ ᱛᱟᱵᱚᱱ᱾ ᱚᱞ ᱠᱚ ᱡᱩᱫᱤ ᱱᱤᱛᱚᱜ ᱦᱚᱸ ᱡᱟᱦᱟᱸᱭ ᱠᱚ ᱵᱟᱵᱚᱱ ᱪᱮᱫ ᱟᱠᱟᱫᱼᱟ, ᱮᱱᱠᱷᱟᱱ ᱚᱞᱚᱜ ᱪᱮᱫᱚᱜ ᱨᱮᱱᱟᱝ ᱪᱮᱥᱴᱟᱭ ᱢᱟ᱾ ᱪᱮᱫᱟᱜ ᱪᱮ ᱚᱞᱚᱜ ᱮᱢ ᱪᱮᱫ ᱧᱚᱜ ᱠᱟᱜ ᱠᱷᱟᱱ ᱠᱟᱹᱴᱤᱡ ᱜᱚᱨᱚᱵᱽ ᱫᱷᱟᱨᱟ ᱦᱚᱸᱢ ᱵᱩᱡᱷᱟᱹᱣᱟ᱾ ᱟᱵᱚᱣᱟᱜ ᱚᱞ ᱢᱮᱱᱟᱜ ᱛᱩᱞᱩᱡ ᱡᱩᱫᱤ ᱟᱵᱚ ᱵᱟᱵᱚᱱ ᱚᱞᱚᱜᱼᱟ, ᱮᱱᱠᱷᱟᱱ ᱟᱵᱚ ᱫᱚ ᱟᱹᱰᱤ ᱛᱟᱭᱱᱚᱢ ᱨᱮᱵᱚᱱ ᱛᱟᱦᱮᱱᱟ᱾ ᱟᱵᱚᱣᱟᱜ ᱚᱞ ᱢᱮᱱᱟᱜ ᱛᱩᱞᱩᱡ ᱡᱩᱫᱤ ᱵᱟᱵᱚᱱ ᱚᱞᱚᱜᱼᱟ, ᱮᱱᱠᱷᱟᱱ ᱫᱚ ᱱᱚᱣᱟ ᱫᱚ ᱦᱚᱲᱟᱜ ᱫᱚ ᱫᱳᱥ ᱫᱚ ᱵᱟᱝᱟ, ᱱᱤᱡᱮᱨᱟᱜ ᱜᱮ ᱫᱳᱥ᱾ ᱫᱮᱞᱟ ᱛᱚᱵᱮ ᱛᱮᱦᱮᱧ ᱫᱚ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾